Santali's first original poetry channel. ᱚᱱᱚᱬᱦᱮ ᱡᱟᱞᱟᱯᱩᱨᱤ᱾ ᱱᱚᱱᱚᱞ ᱟᱨ ᱟᱲᱟᱝ ᱨᱮ ᱦᱟᱹᱨᱭᱟᱹᱲ ᱵᱟᱫᱚᱞᱤ᱾ ᱟᱢ ᱠᱤᱢ ᱫᱤᱥᱟᱹᱭᱟ? ᱟᱢᱟᱜ ᱠᱤ ᱩᱭᱦᱟᱹᱨ ᱢᱮᱱᱟᱜ ᱛᱟᱢᱟ? ᱦᱟᱱᱟ ᱯᱳᱭᱞᱳ ᱢᱟᱜᱽ ᱜᱟᱭᱟᱱ ᱴᱟᱺᱰᱤ ᱨᱮᱱᱟᱜ ᱠᱟᱛᱷᱟ, ᱡᱟᱦᱟᱸ ᱜᱟᱭᱟᱱ ᱴᱟᱺᱰᱤ ᱨᱮᱱᱟᱜ ᱴᱟᱴᱠᱟ ᱥᱮᱛᱟᱜ ᱵᱮᱲᱟ ᱨᱮ ᱵᱟᱥᱠᱮ ᱢᱚᱪᱟ ᱛᱮᱜᱮ ᱞᱟᱝ ᱠᱩᱯᱩᱞᱤ ᱨᱚᱯᱚᱲ ᱞᱮᱱᱟ᱾ ᱢᱮᱱ ᱞᱮᱫᱟᱢ, ᱟᱹᱰᱤ ᱱᱟᱯᱟᱭ ᱜᱟᱭᱟᱱ, ᱱᱟᱯᱟᱭ ᱜᱟᱵᱟᱱ᱾ ᱢᱩᱪᱟᱹᱫ ᱨᱮ ᱤᱧᱟᱹᱜ ᱛᱤᱨᱮ ᱢᱤᱫᱴᱟᱝ ᱠᱟᱜᱚᱡᱽ ᱪᱩᱯᱩᱫ ᱦᱚᱴᱚ ᱠᱟᱛᱮ ᱛᱟᱲᱟᱢ ᱛᱟᱲᱟᱢ ᱛᱮ ᱛᱟᱭᱚᱢ ᱥᱮᱫ ᱠᱚᱭᱚᱜ ᱨᱩᱣᱟᱹᱲ ᱠᱟᱛᱮᱢ ᱞᱟᱹᱭ ᱦᱚᱴᱚ ᱞᱮᱫᱟ, "ᱱᱚᱣᱟ ᱱᱟᱢᱵᱟᱨ ᱛᱮ ᱯᱷᱳᱱ ᱢᱮ᱾" ᱢᱟᱹᱱᱢᱤ ᱢᱚᱱᱮ, ᱢᱚᱱᱮ ᱥᱟᱶ ᱢᱚᱱᱮ ᱠᱷᱚᱡᱚᱜᱼᱟ ᱜᱷᱟᱱᱮ ᱫᱟᱜ ᱫᱟᱨᱟᱢ ᱪᱮᱬᱮ ᱞᱮᱠᱟ᱾ ᱢᱤᱫ ᱫᱤᱱ ᱛᱟᱞᱟ ᱟᱫᱷᱟ ᱧᱤᱫᱟᱹ ᱵᱚᱛᱚᱨ ᱵᱚᱛᱚᱨᱤᱧ ᱯᱷᱳᱱ ᱞᱮᱫ ᱜᱮᱭᱟ᱾ ᱰᱟᱭᱟᱞ ᱱᱚᱢᱵᱚᱨ ᱠᱷᱚᱱ ᱦᱮᱞᱳ ᱨᱩᱣᱟᱹᱲ ᱥᱟᱶᱛᱮ ᱨᱩᱢᱩᱭ ᱞᱮᱱᱟ ᱦᱚᱲᱢᱚ᱾ ᱛᱷᱟᱨ ᱛᱷᱟᱨᱟᱣ ᱞᱮᱱᱟ ᱞᱩᱴᱤ᱾ ᱢᱤᱫ ᱵᱷᱤᱱᱟᱹ ᱟᱹᱭᱠᱟᱹᱣ ᱛᱮ ᱵᱷᱮᱱ ᱵᱷᱮᱱᱟᱣ ᱠᱟᱛᱮᱧ ᱮᱛᱚᱦᱚᱵ ᱞᱮᱫᱟ ᱛᱷᱩᱛᱤ᱾ ᱨᱚᱲ ᱞᱟᱸᱫᱟ, ᱥᱩᱠ ᱫᱩᱠ ᱥᱤᱞᱢᱤ ᱥᱤᱴᱤᱡ ᱠᱟᱛᱮᱧ ᱥᱟᱞᱟ ᱩᱰᱩᱠ ᱞᱮᱫᱟ ᱟᱢᱟᱜ ᱡᱤᱭᱚᱱ ᱨᱮᱱᱟᱜ ᱯᱟᱥᱣᱟᱨᱰ᱾ ᱞᱟᱹᱭ ᱞᱮᱫᱟᱢ, ᱥᱮᱨᱢᱟ ᱨᱮᱱ ᱥᱤᱧ ᱥᱤᱸᱜᱤ ᱤᱯᱤᱞ ᱮᱸᱜᱮᱞ ᱠᱚ ᱤᱲᱤᱡᱚᱜ ᱨᱮᱦᱚᱸ, ᱱᱚᱣᱟ ᱫᱷᱟᱹᱨᱛᱤ ᱯᱩᱨᱤ ᱠᱮᱪᱟᱜ ᱵᱤᱫᱞᱟᱹᱭᱚᱜ ᱨᱮᱦᱚᱸ, ᱟᱢ ᱞᱟᱹᱜᱤᱫ ᱛᱮ ᱟᱫᱚ ᱛᱤᱥ ᱨᱮᱦᱚᱸ ᱤᱧᱟᱹᱜ ᱢᱚᱱᱮ ᱯᱟᱥᱣᱟᱨᱰ ᱫᱚ ᱵᱟᱹᱧ ᱵᱚᱫᱚᱞᱟ᱾ ᱤᱧ ᱦᱚᱭᱛᱚ ᱤᱱ ᱦᱤᱞᱳᱜ ᱱᱤᱭᱟᱹ ᱜᱮ ᱵᱟᱹᱧ ᱠᱩᱞᱤ ᱟᱠᱟᱫ ᱢᱮᱭᱟ, ᱟᱢ ᱪᱮᱫ ᱮᱢ ᱠᱩᱥᱤᱭᱟᱜᱼᱟ, ᱟᱢ ᱪᱮᱫ ᱮᱢ ᱥᱤᱵᱤᱞᱟᱜᱼᱟ, ᱪᱮᱫ ᱨᱚᱝ, ᱪᱮᱫ ᱦᱚᱨᱚᱜ, ᱪᱮᱫ ᱡᱚᱢ, ᱪᱮᱫ ᱧᱩ, ᱮᱢᱟᱱ ᱮᱢᱟᱱ᱾ ᱢᱮᱱᱠᱷᱟᱱ ᱱᱚᱣᱟ ᱛᱚ ᱤᱧᱟᱹᱜ ᱠᱩᱠᱞᱤ ᱨᱮᱢ ᱛᱮᱞᱟ ᱟᱹᱫᱤᱧ ᱛᱟᱦᱮᱸᱫ, ᱟᱢ ᱡᱟᱦᱟᱸᱢ ᱠᱩᱥᱤᱭᱟᱜᱼᱟ, ᱤᱧ ᱦᱚᱸ ᱚᱱᱟᱜᱮ᱾ ᱫᱩᱠ ᱥᱩᱠ ᱨᱮᱱ ᱥᱟᱹᱨᱤ ᱜᱟᱛᱮ, ᱤᱧ ᱫᱚ ᱩᱱᱤ ᱜᱮ᱾ ᱡᱮ ᱦᱤᱞᱳᱜ ᱟᱢᱟᱜ ᱞᱩᱛᱩᱨ, ᱢᱩ, ᱦᱚᱴᱚᱜ, ᱛᱤ ᱡᱟᱸᱜᱟ ᱨᱮ ᱦᱚᱨᱚᱜ, ᱟᱢᱟᱜ ᱞᱮᱲᱮᱢ ᱞᱩᱴᱤ ᱨᱮ ᱞᱤᱯᱥᱴᱤᱠ, ᱮᱛᱟᱝ ᱞᱤᱯᱷᱤᱝ ᱥᱤᱞᱤᱠ ᱥᱟᱹᱲᱤ ᱛᱮ ᱥᱟᱡᱟᱣ ᱥᱟᱯᱲᱟᱣ ᱠᱟᱛᱮ ᱤᱧ ᱥᱟᱢᱟᱝ ᱨᱮᱢ ᱛᱤᱸᱜᱩ ᱞᱮᱱᱟ᱾ ᱤᱱ ᱦᱤᱞᱳᱜ ᱥᱟᱹᱣᱠᱟᱹᱨᱤ ᱞᱮᱠᱟ ᱦᱚᱭᱛᱚ ᱵᱟᱹᱧ ᱢᱮᱱ ᱠᱟᱣᱟᱫ ᱢᱮᱭᱟ, ᱟᱢᱮᱢ ᱧᱮᱞᱚᱜ ᱠᱟᱱᱟ ᱵᱚᱸᱜᱟ ᱵᱟᱨᱟᱠ, ᱢᱚᱡᱽ ᱜᱮ ᱟᱹᱰᱤ ᱴᱷᱤᱠ᱾ ᱞᱮᱧ ᱵᱚᱧ ᱞᱤᱠᱤᱫ ᱪᱟᱣᱟᱨ, ᱪᱚᱨᱚᱠ ᱪᱤᱠᱟᱹᱲ ᱪᱤᱠ᱾ ᱤᱧᱤᱡ ᱫᱩᱞᱟᱹᱲᱤᱭᱟᱹ ᱞᱮᱠᱟᱛᱮ ᱡᱮ ᱦᱤᱞᱳᱜ ᱮᱢ ᱛᱟᱦᱮᱸ ᱠᱟᱱᱟ, ᱤᱱ ᱦᱤᱞᱳᱜ ᱫᱚ ᱟᱢᱟᱜ ᱪᱮᱫ ᱟᱵᱫᱟᱨ ᱜᱮ ᱵᱟᱝ ᱛᱟᱦᱮᱸ ᱠᱟᱱ ᱛᱟᱢᱟ᱾ ᱵᱟᱝ ᱛᱟᱦᱮᱸ ᱠᱟᱱ ᱨᱮᱸᱜᱮᱡ ᱟᱢᱟᱜ ᱥᱟᱭᱟ ᱥᱟᱹᱲᱤ ᱥᱟᱝᱠᱷᱟ ᱪᱩᱲᱤ᱾ ᱵᱟᱢ ᱞᱟᱹᱭ ᱟᱠᱟᱫᱟ ᱜᱷᱟᱹᱲᱤ ᱜᱷᱟᱹᱲᱤ, ᱠᱤᱨᱤᱧᱟᱹᱧ ᱢᱮ ᱛᱩᱲᱤ ᱜᱷᱩᱲᱤ᱾ ᱩᱱᱫᱚ ᱵᱟᱝ ᱛᱟᱦᱮᱸ ᱠᱟᱱ ᱮᱜᱮᱨ ᱨᱳᱦᱮᱫ, ᱥᱩᱢᱩᱝ ᱥᱟᱹᱜᱟᱹᱭ ᱛᱟᱞᱟᱝ ᱡᱮᱣᱮᱫ᱾ ᱡᱮ ᱦᱤᱞᱳᱜ ᱫᱩᱞᱟᱹᱲ ᱜᱟᱛᱮ ᱠᱷᱚᱱᱮᱢ ᱡᱩᱨᱤ ᱡᱚᱛᱟᱭᱮᱱᱟ, ᱵᱮᱲ ᱵᱟᱠᱷᱳᱞ ᱨᱤᱱᱤᱡ ᱵᱟᱹᱦᱩ, ᱟᱢᱟᱜ ᱠᱩᱦᱩ ᱨᱟᱦᱟ ᱠᱩᱪᱤ ᱛᱮᱱᱟᱜ ᱟᱲᱟᱝ ᱢᱮᱱ ᱢᱮ ᱵᱟᱡᱟᱨ ᱠᱟᱹᱦᱩ᱾ ᱠᱤᱨᱤᱧᱟᱹᱧ ᱢᱮ ᱥᱚᱱᱟ ᱪᱩᱲᱤ, ᱟᱞᱢᱟᱨᱤ ᱯᱮᱨᱮᱡ ᱥᱟᱹᱲᱤ, ᱥᱩᱨ ᱥᱟᱺᱜᱤᱧ ᱥᱮᱱᱚᱜ ᱞᱟᱹᱜᱤᱫ ᱯᱩᱱ ᱪᱟᱠᱟ ᱜᱟᱹᱲᱤ᱾ ᱴᱤᱵᱷᱤ, ᱯᱷᱨᱤᱡᱽ, ᱣᱟᱥᱤᱝ ᱢᱮᱥᱤᱱ, ᱜᱩᱲᱜᱩ ᱫᱷᱤᱨᱤ ᱤᱧᱡᱤᱱ, ᱥᱤᱞᱤᱱᱰᱟᱨ ᱟᱨ ᱢᱮᱲᱦᱮᱫ ᱪᱩᱞᱦᱟᱹ, ᱵᱟᱝ ᱪᱤᱠᱟᱹ ᱠᱟᱛᱮᱧ ᱤᱥᱤᱱ᱾ ᱞᱟᱹᱭ ᱞᱮᱫᱟᱢ, ᱞᱟᱹᱭ ᱞᱮᱫᱟᱢ ᱟᱞᱟᱝ ᱥᱟᱹᱜᱟᱹᱭ ᱥᱩᱯᱩᱨ ᱞᱟᱹᱜᱤᱫ, ᱥᱟᱺᱜᱤᱧ ᱟᱞᱟᱝ ᱥᱟᱹᱜᱟᱹᱭ, ᱟᱭᱳ ᱵᱟᱵᱟᱣᱟᱜ ᱫᱩᱞᱟᱹᱲ ᱠᱷᱚᱱᱟᱜ ᱦᱟᱛᱟᱣ ᱟᱞᱟᱝ ᱵᱤᱫᱟᱹᱭ᱾ ᱡᱩᱸᱰᱤ ᱞᱮᱱᱟ ᱚᱱᱛᱚᱨ ᱢᱚᱱᱮ, ᱞᱚᱞᱮᱱ ᱦᱩᱨᱩᱢ ᱰᱤᱜᱤᱨ, ᱩᱠᱩ ᱫᱟᱱᱟᱝ ᱡᱚᱨᱚ ᱞᱮᱱᱟ ᱢᱮᱫ ᱫᱟᱜ ᱦᱤᱰᱤᱨ ᱦᱤᱰᱤᱨ᱾ ᱟᱢᱟᱜ ᱫᱩᱞᱟᱹᱲ ᱜᱟᱹᱦᱤᱨ ᱞᱟᱹᱜᱤᱫ ᱥᱟᱺᱜᱤᱧ ᱞᱮᱫᱟᱹᱧ ᱥᱟᱹᱜᱟᱹᱭ, ᱛᱚᱯᱟᱜ ᱞᱤᱫᱟᱹᱧ ᱢᱟᱭᱟ ᱥᱩᱛᱟᱹᱢ, ᱦᱟᱛᱟᱣ ᱞᱮᱜᱼᱟᱹᱧ ᱵᱤᱫᱟᱹᱭ᱾ ᱮᱱᱦᱚᱸ ᱵᱟᱢ ᱫᱟᱲᱮᱭᱟᱜ, ᱵᱟᱢ ᱫᱟᱲᱮ ᱠᱟᱜ ᱥᱩᱞᱩᱠ ᱮᱴᱮᱫ ᱮᱥᱮᱫ᱾ ᱥᱟᱹᱜᱟᱹᱭ ᱛᱟᱞᱟᱝ ᱥᱮᱸᱜᱮᱞ ᱞᱮᱱᱟ, ᱛᱚᱨᱚᱡ ᱞᱮᱱᱟ ᱥᱮ ᱪᱮᱫ? ᱮᱴᱠᱮᱴᱚᱬᱮ ᱮᱯᱲᱮ ᱫᱤᱱᱟᱹᱢ, ᱠᱟᱹᱭᱡᱟᱹ ᱥᱮᱛᱟᱜ ᱥᱤᱸᱜᱟᱹᱲ᱾ ᱛᱟᱞᱟ ᱠᱚᱲᱟᱢ ᱞᱮᱵᱮᱫ ᱞᱮᱠᱟᱢ ᱩᱫᱩᱜ ᱟᱹᱧᱟᱹ ᱢᱩᱸᱜᱟᱹᱲ᱾ ᱢᱤᱞᱣᱟᱹ ᱢᱚᱱᱮ ᱢᱟᱨᱮ ᱠᱟᱛᱷᱟ, ᱥᱮᱫᱟᱭ ᱥᱚᱦᱟᱜᱽ ᱫᱩᱞᱟᱹᱲ᱾ ᱜᱷᱟᱨᱚᱸᱡᱽ ᱛᱟᱞᱟ ᱵᱟᱝ ᱛᱟᱦᱮᱸ ᱞᱮᱱ ᱢᱤᱫ ᱵᱮᱲᱟ ᱦᱚᱸ ᱡᱤᱭᱟᱹᱲ᱾ ᱵᱟᱹᱱᱩᱜ ᱜᱷᱟᱨᱚᱸᱡᱽ ᱥᱚᱱᱮᱨ ᱥᱟᱱᱟ, ᱫᱩᱞᱟᱹᱲ ᱦᱟᱹᱴᱤᱧᱮᱱᱟ᱾ ᱵᱩᱡᱷᱟᱹᱣ ᱛᱮᱦᱚᱸ ᱵᱟᱢ ᱵᱩᱡᱽ ᱞᱮᱫ ᱡᱤᱭᱚᱱ ᱚᱠᱟ ᱠᱟᱱᱟ᱾ ᱥᱟᱦᱟᱣ ᱥᱤᱢᱟᱹ ᱥᱮᱸᱜᱮᱞᱮᱱᱟ, ᱥᱟᱹᱜᱟᱹᱭ ᱥᱟᱺᱜᱤᱧᱮᱱ᱾ ᱟᱫ ᱩᱛᱟᱹᱨᱮᱱ ᱡᱤᱭᱚᱱ ᱰᱟᱦᱟᱨ ᱨᱟᱢᱯᱷᱟ ᱮᱥᱮᱫ ᱮᱱ᱾ ᱢᱟᱭᱟ ᱥᱩᱛᱟᱹᱢ ᱛᱚᱯᱟᱜ ᱧᱩᱨᱮᱱ, ᱢᱚᱱᱮ ᱢᱟ ᱪᱷᱩᱰᱟᱹᱨᱮᱱ᱾ ᱨᱟᱜ ᱞᱟᱸᱫᱟ ᱦᱚᱢᱚᱨ ᱦᱟᱞᱟᱝ ᱥᱟᱱᱟᱢ ᱟᱹᱥᱤᱫ ᱮᱱ᱾ ᱦᱚᱲᱢᱚ ᱠᱷᱚᱱᱟᱜ ᱦᱚᱲᱢᱚ ᱦᱮᱲᱮᱢ ᱥᱤᱵᱤᱞ ᱠᱟᱥᱟᱭᱮᱱ᱾ ᱢᱚᱱᱮ ᱠᱷᱚᱱᱟᱜ ᱢᱚᱱᱮ ᱡᱟᱭ ᱡᱩᱜᱽ ᱜᱮ ᱪᱷᱩᱰᱟᱹᱨᱮᱱ᱾ ᱡᱟᱝ ᱦᱚᱸ ᱡᱟᱝ ᱛᱚᱨᱚᱡ ᱠᱟᱛᱷᱟ ᱨᱟᱯᱟᱜ ᱨᱚᱸᱜᱚᱭᱮᱱ᱾ ᱥᱩᱞᱩᱠ ᱨᱮᱱᱟᱜ ᱢᱩᱞᱩᱠ ᱢᱩᱪᱟᱹᱫ ᱧᱩᱛᱟᱹᱛ ᱩᱛᱟᱹᱨᱮᱱ᱾ ᱥᱟᱹᱜᱩᱱ ᱵᱟᱝᱛᱮ ᱚᱥᱟᱹᱜᱩᱱᱮᱱ ᱡᱮᱣᱮᱫ ᱡᱤᱣᱤ ᱯᱩᱨᱤ᱾ ᱞᱮᱞᱮᱜᱮᱫ ᱱᱚᱣᱟ ᱢᱚᱧᱪᱚᱯᱩᱨᱤ ᱛᱮᱦᱮᱧ ᱡᱟᱞᱟᱯᱩᱨᱤ, ᱛᱮᱦᱮᱧ ᱡᱟᱞᱟᱯᱩᱨᱤ, ᱦᱟᱭ ᱨᱮ ᱡᱟᱞᱟᱯᱩᱨᱤ᱾